ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱚᱲᱟᱜ ᱛᱮ ᱱᱟᱦᱟᱜ ᱵᱚᱱ ᱦᱮᱡ ᱟᱠᱟᱱᱟ ᱦᱚᱞᱟᱱᱚᱜ, ᱛᱚ ᱛᱮᱦᱮᱧ ᱱᱚᱜᱼᱚᱭ ᱥᱮᱛᱟᱜ ᱥᱮᱛᱟᱜ ᱨᱮ ᱛᱟᱵᱚᱱ ᱱᱚᱛᱮ ᱨᱮ ᱱᱟᱦᱟᱜ ᱩᱛᱩ ᱠᱚ ᱪᱚᱸᱫᱟ ᱦᱩᱭᱩᱜ ᱞᱟᱹᱜᱤᱫ᱾ ᱟᱫᱷᱟᱱ ᱫᱚᱧ ᱪᱚᱸᱫᱟ ᱟᱠᱟᱫ ᱟᱹᱧ ᱟᱨ ᱟᱫᱷᱟᱱ ᱱᱟᱦᱟᱜ ᱱᱚᱜᱼᱚᱭ ᱦᱚᱫ ᱞᱟᱹᱜᱤᱫ ᱟᱹᱧ ᱢᱩᱱᱜᱟᱹ ᱟᱲᱟᱜ᱾ ᱛᱚ ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ᱾ ᱟᱨ ᱱᱤᱭᱟᱹ ᱢᱟᱲᱟᱝᱟᱜ ᱵᱞᱚᱜ ᱨᱮ ᱛᱟᱦᱮᱱ ᱞᱟᱹᱭ ᱞᱮᱫ ᱛᱟᱦᱮᱱᱚᱜ ᱤᱧ ᱡᱮ ᱯᱟᱨᱣᱟ ᱵᱩᱨᱩ ᱥᱮᱸᱫᱽᱨᱟ ᱛᱟᱵᱚᱱ ᱦᱩᱭᱩᱜᱼᱟ ᱱᱟᱦᱟᱜ᱾ ᱛᱚ ᱚᱱᱟ ᱜᱮ ᱱᱟᱦᱟᱜ ᱛᱮᱦᱮᱧ ᱫᱚ, ᱦᱳᱭ, ᱚᱱᱟ ᱫᱤᱱ ᱜᱮ ᱱᱟᱦᱟᱜ ᱛᱮᱦᱮᱧ ᱫᱚ ᱥᱮᱴᱮᱨ ᱟᱠᱟᱱᱟ, ᱛᱮᱦᱮᱧ ᱥᱩᱱᱵᱟᱨ᱾ ᱟᱫᱚ ᱦᱳᱭ, ᱛᱮᱦᱮᱧ ᱫᱚ ᱱᱟᱦᱟᱜ ᱯᱟᱨᱣᱟ ᱵᱩᱨᱩ ᱥᱮᱸᱫᱽᱨᱟ ᱠᱟᱱᱟ᱾ ᱟᱨ ᱥᱮᱸᱫᱽᱨᱟ ᱢᱟ ᱪᱟᱹᱞᱩ ᱟᱠᱟᱱ ᱜᱮᱭᱟ᱾ ᱟᱨ ᱧᱮᱞ ᱫᱟᱲᱮᱭᱟᱜ ᱠᱟᱱᱟ ᱵᱚᱱ ᱯᱩᱨᱟᱹ ᱥᱤᱛᱩᱝ, ᱡᱟᱨᱟᱞ ᱡᱟᱨᱟᱞ ᱥᱤᱛᱩᱝ᱾ ᱛᱚ ᱨᱟᱪᱟ ᱠᱚᱦᱚᱸ ᱱᱟᱦᱟᱜ ᱜᱩᱨᱤᱡ ᱵᱟᱲᱟ ᱦᱩᱭᱮᱱᱟ᱾ ᱱᱤᱛᱚᱝ ᱫᱷᱟᱨᱟ ᱜᱮ ᱛᱟᱵᱚᱱ ᱦᱩᱭ ᱠᱮᱫ ᱛᱮ ᱱᱟᱦᱟᱜ ᱱᱚᱜᱼᱚᱭ ᱩᱛᱩ ᱪᱚᱸᱫᱟᱭ ᱞᱟᱹᱜᱤᱫ ᱤᱧ᱾ ᱟᱨ ᱥᱮᱸᱫᱽᱨᱟ ᱠᱚᱫᱚ ᱠᱚᱲᱟ ᱦᱚᱲ ᱠᱚᱫᱚ ᱮᱱᱟᱝ ᱥᱮᱛᱟᱜ ᱨᱮᱠᱚ ᱪᱟᱞᱟᱣᱮᱱᱟ ᱥᱮᱸᱫᱽᱨᱟ ᱧᱮᱞ, ᱟᱨ ᱠᱩᱲᱤ ᱦᱚᱲ ᱠᱚᱫᱚ ᱱᱟᱦᱟᱜ ᱫᱷᱤᱱᱟᱹᱝ ᱛᱟᱨᱟᱥᱤᱧ ᱪᱟᱞᱟᱜ ᱟᱵᱚᱱ ᱱᱟᱦᱟᱜ ᱟᱵᱚ ᱫᱚ᱾ ᱥᱮᱛᱟᱜ ᱨᱮ ᱢᱟ ᱥᱚᱢᱚᱭ ᱦᱚᱸ ᱵᱟᱢ ᱥᱚᱢᱚᱭᱚᱜᱼᱟ, ᱱᱚᱜᱼᱚ ᱱᱚᱝᱠᱟ ᱜᱮᱡ ᱜᱩᱨᱤᱡ ᱤᱥᱤᱱ ᱵᱟᱲᱟ, ᱛᱚ ᱚᱱᱟ ᱠᱷᱟᱹᱛᱤᱨ ᱱᱟᱦᱟᱜ ᱟᱵᱚ ᱫᱚ ᱫᱷᱤᱱᱟᱹᱝ ᱵᱚᱱ ᱪᱟᱞᱟᱜᱼᱟ᱾ ᱛᱚ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ, ᱟᱨ ᱥᱮᱱᱚᱜ ᱠᱷᱟᱱ ᱵᱚᱱ ᱱᱟᱦᱟᱜ ᱵᱚᱱ ᱧᱮᱞ ᱦᱚᱪᱚ ᱵᱚᱱᱟᱹᱧ ᱥᱮᱸᱫᱽᱨᱟ᱾ ᱟᱨ ᱟᱹᱰᱤ ᱡᱳᱨ ᱜᱮ ᱥᱤᱛᱩᱝ ᱠᱟᱱᱟ, ᱡᱩᱫᱤ ᱛᱟᱨᱟᱥᱤᱧ ᱵᱮᱲᱟ ᱱᱟᱦᱟᱜ ᱫᱟᱜ ᱠᱚ ᱵᱟᱝ ᱦᱤᱡᱩᱜᱼᱟ, ᱛᱚ ᱪᱟᱞᱟᱜ ᱟᱵᱚᱱ ᱱᱟᱦᱟᱜ᱾ ᱟᱨ ᱡᱩᱫᱤ ᱫᱟᱜ ᱠᱚ ᱱᱟᱦᱟᱜ ᱦᱤᱡᱩᱜ ᱠᱷᱟᱱ ᱱᱟᱦᱟᱜ ᱵᱟᱵᱚᱱ ᱪᱟᱞᱟᱣ ᱫᱟᱲᱮᱭᱟᱜᱼᱟ᱾ ᱛᱚ ᱡᱟᱣ ᱥᱮᱨᱢᱟ ᱜᱮ ᱛᱟᱨᱟᱥᱤᱧ ᱵᱮᱲᱟ ᱫᱚ ᱧᱩᱨ ᱜᱮᱭᱟᱭ᱾ ᱛᱮᱦᱮᱧ ᱢᱟ ᱱᱟᱦᱟᱜ ᱥᱮᱸᱫᱽᱨᱟ ᱠᱟᱱᱟ, ᱡᱮᱦᱮᱛᱩ ᱛᱤᱨᱯᱤ ᱞᱮᱠᱟ ᱢᱟᱭ ᱧᱩᱨ ᱜᱮᱭᱟᱭ᱾ ᱛᱚ ᱧᱩᱨ ᱠᱷᱟᱱ ᱢᱟ ᱱᱟᱦᱟᱜ ᱟᱨ ᱚᱠᱟᱨᱮ ᱵᱟᱵᱚᱱ ᱪᱟᱞᱟᱣ ᱠᱮᱭᱟ᱾ ᱟᱨ ᱥᱮᱛᱟᱜ ᱥᱮᱛᱟᱜ ᱠᱷᱚᱱᱟᱜ ᱚᱱᱠᱟ ᱩᱫᱽᱜᱟᱹᱨ ᱠᱟᱱᱟ ᱡᱮ, ᱟᱨ ᱫᱷᱤᱱᱟᱹᱝ ᱟᱹᱭᱩᱵ ᱯᱨᱳᱜᱨᱟᱢ ᱱᱟᱦᱟᱜ ᱢᱮᱱᱟᱜᱼᱟ ᱟᱵᱚ ᱟᱹᱛᱩ ᱨᱮᱜᱮ, ᱰᱨᱟᱢᱟ᱾ ᱛᱚ ᱚᱸᱰᱮ ᱜᱮ ᱛᱟᱦᱮᱱᱚᱜ, ᱮᱱᱟᱝ ᱠᱷᱚᱱᱟᱜ ᱢᱟᱹᱭᱤᱠ ᱟᱠᱟᱫ ᱠᱚ, ᱟᱨ ᱱᱤᱛᱚᱜ ᱱᱟᱥᱮ ᱠᱚ ᱵᱚᱱᱫ ᱧᱚᱜ ᱟᱠᱟᱫ ᱛᱮ ᱛᱟᱵᱚᱱ ᱵᱞᱚᱜ ᱵᱮᱱᱟᱣ ᱦᱚᱸ ᱜᱮ, ᱢᱟᱹᱭᱤᱠ ᱜᱮ ᱟᱸᱡᱚᱢᱚᱜ ᱠᱟᱱᱟ ᱥᱮ᱾ ᱛᱚ ᱱᱤᱛᱚᱝ ᱮᱱᱟᱝ ᱱᱟᱦᱟᱜ ᱛᱟᱵᱚᱱ ᱮᱛᱚᱦᱚᱵ ᱦᱩᱭᱩᱜ ᱠᱟᱱᱟ ᱵᱞᱚᱜ᱾ ᱱᱚᱰᱮ ᱪᱚᱸᱫᱟ ᱟᱠᱟᱫ ᱟᱹᱧ ᱩᱛᱩ ᱟᱲᱟᱜ᱾ ᱠᱚᱸᱰᱷᱟ ᱟᱲᱟᱜ, ᱵᱟᱲᱜᱮ ᱨᱮ ᱚᱱᱟ ᱜᱟᱹᱫᱷᱟᱹᱨᱤ ᱟᱲᱟᱜ ᱠᱚ ᱟᱨ ᱠᱩᱸᱫᱽᱨᱤ ᱡᱚ ᱠᱚ, ᱠᱩᱸᱫᱽᱨᱤ ᱟᱲᱟᱜ ᱠᱚ ᱢᱮᱥᱟ ᱢᱤᱥᱤ ᱱᱟᱦᱟᱜ ᱩᱛᱩ ᱦᱩᱭᱩᱜ ᱠᱟᱱᱟ᱾ ᱥᱤᱛᱩᱝ ᱛᱮ ᱵᱮᱸᱜᱮᱫ ᱦᱚᱸ ᱵᱟᱭ ᱵᱮᱸᱜᱮᱫᱚᱜ ᱠᱟᱱᱟ, ᱩᱱᱟᱹᱜ ᱥᱚᱠᱛᱚ ᱥᱤᱛᱩᱝ ᱵᱩᱡᱷᱟᱹᱜ ᱠᱟᱱᱟ᱾ ᱟᱨ ᱛᱟᱵᱚᱱ ᱱᱚᱜᱼᱚᱭ ᱥᱮᱛᱟᱜ ᱠᱚᱨᱮᱱᱟᱜ ᱠᱟᱹᱢᱤ ᱠᱚᱫᱚ ᱵᱮᱲᱟ ᱵᱮᱲᱟ ᱵᱚᱱ ᱪᱟᱵᱟ ᱠᱮᱜᱼᱟ᱾ ᱛᱚ ᱱᱤᱛᱚᱝ ᱥᱚᱢᱚᱭ ᱦᱩᱭᱩᱜ ᱠᱟᱱᱟ 8 ᱵᱟᱡᱮ ᱟᱨ ᱯᱩᱨᱟᱹ ᱥᱤᱛᱩᱝ ᱟᱠᱟᱫ᱾ ᱡᱟᱨᱟᱞ ᱡᱟᱨᱟᱞ ᱥᱤᱛᱩᱝ, ᱠᱷᱟᱹᱞᱤ ᱱᱚᱜᱼᱚᱭ ᱥᱟᱛᱮ ᱫᱷᱟᱨᱮ ᱫᱷᱟᱨᱮ ᱛᱮᱜᱮ ᱡᱟᱦᱟᱸ ᱩᱢᱩᱞ, ᱟᱨ ᱵᱟᱫ ᱵᱟᱹᱠᱤ ᱯᱩᱨᱟᱹ ᱥᱤᱛᱩᱝ᱾ ᱟᱨ ᱟᱵᱚ ᱢᱟ ᱱᱚᱜᱼᱚᱭ ᱱᱤᱢ ᱫᱟᱨᱮ ᱠᱚ ᱢᱟᱜ ᱮᱱᱟ, ᱛᱟᱹᱦᱩᱸ ᱥᱤᱛᱩᱝ ᱵᱩᱡᱷᱟᱹᱜ ᱠᱟᱱᱟ᱾ ᱢᱟᱲᱟᱝ ᱫᱚ ᱛᱟᱦᱮᱸ ᱱᱚᱰᱮᱱᱟᱜ ᱩᱢᱩᱞ ᱜᱮ ᱥᱮᱱ ᱠᱟᱹᱴᱤᱡ ᱱᱟᱥᱮ ᱩᱢᱩᱞ ᱫᱷᱟᱨᱟ ᱵᱩᱡᱷᱟᱹᱜ ᱠᱟᱱ ᱛᱟᱦᱮᱱᱚᱜ, ᱛᱚ ᱱᱤᱛᱚᱝ ᱱᱚᱣᱟ ᱢᱟᱜ ᱯᱷᱟᱫᱟᱭᱮᱱ ᱠᱷᱟᱱ ᱯᱩᱨᱟᱹ ᱥᱤᱛᱩᱝ ᱜᱮ ᱵᱩᱡᱷᱟᱹᱜ ᱠᱟᱱᱟ, ᱟᱨᱦᱚᱸ ᱛᱟᱹᱦᱩᱸ ᱥᱤᱛᱩᱝ᱾ ᱱᱚᱛᱮ ᱨᱮ ᱛᱟᱵᱚᱱ ᱵᱟᱲᱜᱮ ᱠᱚᱫᱚ ᱯᱩᱨᱟᱹ ᱡᱤᱭᱟᱹᱲ ᱜᱮ ᱢᱮᱱᱟᱜᱼᱟ, ᱫᱟᱜ ᱮ ᱧᱩᱨ ᱠᱮᱫ ᱛᱮ ᱱᱟᱦᱟᱜ ᱡᱤᱭᱟᱹᱲ ᱢᱮᱱᱟᱜᱼᱟ, ᱵᱟᱠᱷᱟᱱ ᱦᱩᱱᱟᱹᱝ ᱮᱱᱨᱮᱦᱚᱸ ᱵᱟᱲᱜᱮ ᱠᱚᱫᱚ ᱚᱱᱟ ᱫᱟᱜ ᱠᱚ ᱫᱩᱞ ᱵᱟᱲᱟᱜ ᱠᱟᱱᱟ ᱥᱮ, ᱡᱤᱭᱟᱹᱲ ᱫᱷᱟᱨᱟ ᱜᱮ ᱛᱟᱦᱮᱱᱟ ᱡᱟᱣ ᱦᱚᱸ ᱜᱮ᱾ ᱟᱨ ᱱᱚᱰᱮ ᱛᱟᱵᱚᱱ ᱞᱮᱢᱵᱩ ᱫᱟᱨᱮ ᱱᱚᱜᱼᱚᱭ, ᱱᱚᱣᱟ ᱢᱟ ᱪᱮᱛᱟᱱ ᱥᱮᱱ ᱢᱟ ᱵᱟᱭ ᱫᱟᱨᱮᱜ ᱠᱟᱱᱟ, ᱞᱟᱛᱟᱨ ᱥᱮᱱ ᱜᱮ ᱱᱚᱜᱼᱚᱭ ᱡᱷᱩᱯᱩ ᱛᱩᱲᱩ ᱟᱬᱜᱚᱜ ᱠᱟᱱᱟ᱾ ᱱᱩᱠᱩ ᱠᱚ ᱡᱚ ᱟᱠᱟᱱᱟ ᱞᱟᱹᱴᱩ ᱞᱟᱹᱴᱩ, ᱱᱚᱰᱮ ᱞᱟᱛᱟᱨ ᱥᱮᱱ ᱠᱚ ᱢᱮᱱᱟᱜ ᱠᱚᱣᱟ᱾ ᱟᱨ ᱱᱚᱛᱮ ᱱᱚᱰᱮ ᱱᱤᱢ ᱫᱟᱨᱮ ᱨᱮ ᱛᱟᱦᱮᱱᱚᱜ ᱚᱝᱜᱩᱨ ᱱᱟᱹᱲᱤ ᱱᱟᱹᱲᱤ ᱞᱮᱱ ᱛᱟᱦᱮᱱᱚᱜ, ᱛᱚ ᱚᱱᱟ ᱢᱟᱜ ᱧᱩᱨ ᱮᱱ ᱠᱷᱟᱱ ᱱᱚᱜᱼᱚᱭ ᱱᱚᱛᱮ ᱞᱟᱛᱟᱨ ᱟᱬᱜᱚᱭᱮᱱᱟ᱾ ᱛᱚ ᱡᱚᱢ ᱠᱚ ᱥᱩᱵᱤᱫᱷᱟ ᱟᱠᱟᱱᱟ ᱵᱚᱱ ᱱᱤᱛᱚᱝ ᱫᱚ, ᱱᱚᱜᱼᱚᱭ ᱡᱚ ᱟᱠᱟᱱᱟ ᱡᱚ ᱫᱚ᱾ ᱱᱚᱰᱮ ᱢᱮᱱᱟᱜ ᱠᱚᱣᱟ ᱱᱩᱠᱩ᱾ ᱱᱚᱛᱮ ᱱᱟᱹᱣᱟᱹᱭᱚᱜ ᱫᱚ ᱠᱟᱛᱮ ᱱᱚᱜᱼᱚ ᱱᱚᱣᱟ ᱠᱚᱨᱮ ᱱᱩᱠᱩ ᱢᱮᱱᱟᱜ ᱠᱚᱣᱟ᱾ ᱟᱨ ᱩᱱᱫᱤᱱ ᱦᱚᱸ ᱛᱟᱦᱮᱱ ᱡᱚᱜ ᱜᱮᱭᱟ ᱠᱚ, ᱟᱫᱚ ᱩᱱᱫᱤᱱ ᱫᱚ ᱟᱵᱚ ᱫᱚ ᱛᱟᱦᱮᱱ ᱚᱱᱠᱟ ᱵᱟᱵᱚᱱ ᱯᱟᱲᱟᱜᱼᱟ, ᱪᱮᱬᱮ ᱠᱚ ᱡᱚᱢ ᱛᱟᱦᱮᱸᱫ᱾ ᱚᱱᱟ ᱪᱮᱛᱟᱱ ᱨᱮ ᱢᱟ ᱵᱟᱭ ᱥᱮᱴᱮᱨᱚᱜ ᱛᱟᱦᱮᱱᱟ, ᱩᱱ ᱫᱚ ᱪᱮᱬᱮ ᱠᱚ ᱥᱩᱵᱤᱫᱷᱟᱜ ᱛᱟᱦᱮᱱᱟ᱾ ᱟᱫᱚ ᱱᱤᱭᱟᱹ ᱫᱷᱟᱣ ᱫᱚ ᱱᱟᱦᱟᱜ ᱢᱟᱜ ᱟᱬᱜᱚᱭᱮᱱ ᱛᱮ ᱱᱤᱛᱚᱝ ᱱᱟᱹᱲᱤ ᱠᱚ ᱞᱟᱛᱟᱨ ᱨᱮ ᱱᱟᱹᱲᱤ ᱟᱠᱟᱱᱟ᱾ ᱟᱨ ᱱᱚᱛᱮ ᱨᱮ ᱛᱟᱵᱚᱱ ᱠᱩᱸᱫᱽᱨᱤ ᱢᱮᱱᱟᱜᱼᱟ, ᱱᱚᱜᱼᱚᱭ ᱠᱩᱸᱫᱽᱨᱤ ᱦᱚᱸ ᱥᱚᱠᱛᱚ ᱡᱚ ᱟᱠᱟᱱᱟ᱾ ᱮᱱᱟᱝ ᱜᱤᱧ ᱜᱚᱫ ᱠᱮᱜᱼᱟᱹᱧ, ᱟᱨᱦᱚᱸ ᱦᱚᱞᱟ ᱟᱹᱭᱩᱵ ᱡᱚᱦᱚᱜ ᱛᱟᱦᱮᱱ ᱜᱚᱫ ᱧᱚᱜ ᱞᱮᱜᱼᱟ᱾ ᱯᱩᱨᱟᱹ ᱢᱮᱱᱟᱜ ᱠᱚᱣᱟ᱾ ᱟᱨ ᱠᱟᱭᱨᱟ ᱛᱟᱵᱚᱱ, ᱚᱱᱮ ᱠᱟᱭᱨᱟ ᱫᱟᱨᱮ, ᱚᱸᱰᱮ ᱵᱟᱡᱟᱨ ᱨᱮᱱᱟᱝ ᱤᱛᱟᱹ᱾ ᱟᱨ ᱱᱚᱛᱮ ᱱᱚᱜᱼᱚᱭ ᱱᱚᱰᱮ ᱦᱚᱸ ᱡᱚ ᱟᱠᱟᱱᱟ᱾ ᱱᱚᱜᱼᱚᱭ ᱟᱨ ᱵᱟᱲᱜᱮ ᱠᱚᱨᱮᱱᱟᱜ ᱛᱟᱵᱚᱱ ᱪᱮᱫ ᱠᱚ ᱢᱮᱱᱟᱜᱼᱟ, ᱧᱮᱞ ᱧᱚᱜ ᱦᱚᱪᱚᱭᱮᱫ ᱵᱚᱱᱟᱹᱧ᱾ ᱟᱨ ᱱᱚᱰᱮ ᱫᱚ ᱰᱟᱲᱤᱢᱵᱚ ᱫᱟᱨᱮ, ᱱᱚᱜᱼᱚᱭ ᱞᱤᱪᱩ ᱫᱟᱨᱮ᱾ ᱛᱚ ᱱᱚᱣᱟ ᱯᱩᱨᱟᱹ ᱯᱷᱩᱴᱜᱩ ᱞᱮᱱ ᱛᱟᱦᱮᱱᱚᱜ, ᱜᱚᱡ ᱞᱮᱠᱟ ᱜᱚᱡ ᱞᱮᱱ ᱛᱟᱦᱮᱱᱚᱜ, ᱟᱨᱦᱚᱸ ᱱᱚᱜᱼᱚᱭ ᱫᱚᱦᱲᱟ ᱡᱤᱣᱮᱫ ᱨᱩᱣᱟᱹᱲ ᱟᱠᱟᱱᱟ᱾ ᱵᱟᱨᱭᱟ ᱛᱟᱦᱮᱸ ᱠᱟᱱᱟ, ᱢᱤᱫᱴᱤᱡ ᱫᱚ ᱜᱚᱡ ᱥᱟᱹᱨᱤᱭᱮᱱᱟ ᱟᱨ ᱢᱤᱫᱴᱤᱡ ᱦᱟᱸᱜ ᱱᱚᱜᱼᱚᱭ ᱫᱚᱦᱲᱟ ᱡᱤᱣᱮᱫ ᱟᱠᱟᱱᱟᱭ᱾ ᱟᱨ ᱱᱚᱛᱮ ᱢᱩᱱᱜᱟᱹ ᱫᱟᱨᱮ ᱠᱚ, ᱠᱚᱸᱰᱷᱟ ᱱᱟᱹᱲᱤ ᱟᱠᱟᱱᱟ ᱥᱚᱠᱛᱚ, ᱟᱹᱰᱤ ᱜᱟᱱ ᱱᱟᱹᱲᱤ᱾ ᱟᱨ ᱱᱚᱜᱼᱚᱭ ᱠᱷᱟᱰᱟ ᱟᱲᱟᱜ ᱯᱩᱨᱟᱹ ᱦᱚᱲ ᱵᱟᱨᱟᱵᱟᱨᱤ ᱩᱱᱟᱹᱜ ᱫᱟᱨᱮ ᱟᱠᱟᱱᱟ᱾ ᱱᱚᱛᱮ ᱚᱱᱟ ᱟᱲᱟᱜ ᱜᱮ ᱯᱮᱨᱮᱡ ᱟᱠᱟᱱᱟ ᱱᱚᱜᱼᱚᱭ᱾ ᱟᱨ ᱱᱚᱛᱮ ᱠᱤᱪᱷᱤ ᱠᱤᱪᱮᱱ ᱜᱟᱨᱰᱮᱱ ᱛᱟᱵᱚᱱ, ᱜᱟᱨᱰᱮᱱ ᱫᱚ ᱵᱟᱝᱟ, ᱱᱚᱜᱼᱚᱭ ᱵᱮᱸᱜᱟᱲ ᱟᱨ ᱠᱚᱸᱦᱰᱟ, ᱨᱟᱦᱮᱲ ᱫᱟᱨᱮ᱾ ᱛᱚ, ᱱᱚᱜᱼᱚ ᱱᱚᱝᱠᱟ᱾ ᱟᱨ ᱥᱤᱛᱩᱝ ᱫᱚ ᱵᱟᱨ ᱯᱮ ᱫᱷᱟᱣ ᱥᱤᱛᱩᱝ ᱥᱤᱛᱩᱝ ᱮ ᱢᱮᱱ ᱨᱮᱦᱚᱸ ᱵᱟᱭ ᱠᱚᱢᱚᱜ ᱠᱟᱱ ᱜᱮ, ᱩᱱᱟᱹᱜ ᱥᱤᱛᱩᱝ ᱵᱩᱡᱷᱟᱹᱜ ᱠᱟᱱᱟ, ᱵᱟᱯᱨᱮ᱾ ᱱᱤᱛᱚᱝ ᱫᱟᱠᱟ ᱠᱚ ᱡᱚᱢᱟᱵᱚᱱ, ᱛᱟᱨᱯᱚᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱫᱟᱨᱮ ᱵᱩᱴᱟᱹ ᱨᱮᱫᱚ ᱟᱹᱰᱤ ᱪᱮᱦᱨᱟ ᱦᱤᱸᱥᱤᱫ ᱦᱤᱸᱥᱤᱫ ᱮ ᱦᱚᱭᱮᱜᱼᱟᱭ, ᱟᱨ ᱫᱟᱨᱮ ᱵᱩᱴᱟᱹ ᱠᱷᱚᱱᱮᱢ ᱥᱟᱦᱟᱭᱮᱱ ᱠᱷᱟᱱ ᱟᱹᱰᱤ ᱥᱤᱛᱩᱝ ᱵᱩᱡᱷᱟᱹᱜ ᱠᱟᱱᱟ᱾ ᱛᱚ ᱱᱤᱢ ᱫᱟᱨᱮ ᱵᱩᱴᱟᱹ ᱨᱮ ᱛᱟᱵᱚᱱ ᱱᱚᱰᱮ ᱢᱤᱫ ᱱᱚᱰᱮ ᱠᱟᱹᱴᱤᱡ ᱯᱩᱨᱟᱹ ᱩᱫᱽᱜᱟᱹᱨ ᱠᱟᱱᱟ ᱥᱮ, ᱮᱱᱠᱷᱟᱱ ᱦᱚᱭᱚᱝ ᱧᱚᱜᱚᱜ ᱠᱟᱱᱟ᱾ ᱟᱨ ᱱᱚᱜᱼᱚᱭ ᱡᱷᱩᱯᱩ ᱛᱩᱲᱩ ᱟᱹᱰᱤ ᱪᱮᱦᱨᱟ ᱱᱤᱢ ᱫᱟᱨᱮ ᱵᱩᱴᱟᱹ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱠᱷᱟᱴᱚ ᱫᱷᱟᱨᱟ ᱜᱮ᱾ ᱟᱨ ᱛᱮᱦᱮᱧ ᱢᱟ 23 ᱛᱟᱹᱨᱤᱠᱷ ᱥᱚᱱᱤᱵᱟᱨ ᱠᱟᱱᱟ ᱱᱟᱦᱟᱜ, ᱯᱟᱨᱣᱟ ᱵᱩᱨᱩ ᱥᱮᱸᱫᱽᱨᱟ᱾ ᱛᱚ ᱱᱚᱜᱼᱚᱭ 37 ᱥᱮᱨᱢᱟ ᱯᱩᱨᱟᱹᱣ ᱯᱟᱨᱣᱟ ᱵᱩᱨᱩ ᱥᱮᱸᱫᱽᱨᱟ ᱥᱟᱶᱛᱮ ᱛᱮᱦᱮᱧ ᱱᱟᱦᱟᱜ ᱢᱤᱫ ᱧᱤᱫᱟᱹ ᱟᱹᱫᱤᱵᱟᱹᱥᱤ ᱠᱷᱮᱞᱳᱰ ᱦᱮᱯᱨᱟᱣ ᱱᱟᱦᱟᱜ ᱢᱮᱱᱟᱜᱼᱟ᱾ ᱛᱚ ᱥᱮᱴᱮᱨᱚᱜ ᱢᱟ ᱛᱟᱵᱚᱱ, ᱱᱚᱣᱟ ᱠᱚ ᱱᱟᱦᱟᱜ ᱢᱟᱲᱟᱝ ᱨᱮᱜᱮ ᱠᱚ ᱱᱮᱣᱛᱟ ᱜᱤᱨᱟᱹ ᱠᱚᱢᱟ ᱱᱟᱦᱟᱜ ᱠᱚ ᱪᱮᱫ ᱜᱩᱨᱞᱟᱹᱣ ᱯᱟᱥᱱᱟᱣ ᱟᱠᱟᱱ ᱜᱮᱭᱟ ᱱᱟᱦᱟᱜ᱾ ᱛᱚ ᱛᱮᱦᱮᱧ ᱛᱟᱵᱚᱱ ᱱᱟᱦᱟᱜ ᱟᱨ ᱞᱟᱹᱭ ᱧᱚᱜ ᱟᱵᱚᱱ ᱠᱟᱹᱱᱟᱹᱧ, ᱟᱞᱚᱯᱮ ᱦᱤᱲᱤᱧᱟ᱾ ᱛᱚ ᱛᱮᱦᱮᱧ ᱱᱟᱦᱟᱜ ᱱᱚᱣᱟ ᱵᱞᱚᱜ ᱡᱩᱫᱤᱧ ᱟᱯᱞᱳᱰ ᱠᱷᱟᱱ ᱢᱟ ᱱᱟᱦᱟᱜ ᱯᱮ ᱦᱳᱭ ᱵᱟᱰᱟᱭ ᱫᱟᱲᱮᱭᱟᱜᱼᱟ ᱱᱟᱦᱟᱜ ᱯᱮ, ᱵᱟᱰᱟᱭ ᱫᱚᱯᱮ ᱵᱟᱰᱟᱭ ᱫᱟᱲᱮᱭᱟᱜ ᱜᱮᱭᱟ᱾ ᱛᱚ ᱦᱳᱭ ᱛᱮᱦᱮᱧ ᱡᱩᱫᱤ ᱱᱟᱦᱟᱜ ᱟᱯᱞᱳᱰ ᱠᱷᱟᱱ ᱢᱟ ᱱᱟᱯᱟᱭ ᱠᱟᱛᱷᱟ ᱜᱮ, ᱡᱩᱫᱤ ᱱᱟᱦᱟᱜ ᱞᱮᱴ ᱜᱚᱫᱚᱜ ᱠᱷᱟᱱ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ ᱛᱮᱦᱮᱧ ᱨᱮᱜᱮ᱾ ᱡᱩᱫᱤ ᱦᱳᱭ ᱛᱮᱦᱮᱧ ᱜᱮ ᱱᱟᱦᱟᱜ ᱤᱧ ᱵᱮᱱᱟᱣᱟ ᱱᱚᱣᱟ ᱵᱞᱚᱜ ᱫᱚ ᱵᱮᱱᱟᱣ ᱫᱚ, ᱛᱚ ᱟᱯᱞᱳᱰ ᱜᱮ ᱛᱤᱥᱤᱧ ᱟᱯᱞᱳᱰᱟ ᱱᱟᱦᱟᱜ, ᱛᱚ ᱥᱚᱢᱚᱭ ᱠᱚ ᱦᱩᱭᱩᱜ ᱠᱷᱟᱱ ᱢᱟ ᱱᱟᱦᱟᱜ ᱛᱮᱦᱮᱧ ᱜᱤᱧ ᱟᱯᱞᱳᱰ ᱠᱟᱜᱼᱟ᱾ ᱟᱨ ᱡᱩᱫᱤ ᱱᱟᱦᱟᱜ ᱞᱮᱴᱚᱜ ᱠᱷᱟᱱ ᱢᱟ ᱥᱮᱸᱫᱽᱨᱟ ᱪᱟᱵᱟ ᱠᱟᱛᱮ ᱱᱟᱦᱟᱜ ᱯᱮ ᱧᱮᱞ ᱫᱟᱲᱮᱭᱟᱜᱼᱟ᱾ ᱛᱚ ᱚᱱᱟᱜᱤᱧ ᱞᱟᱹᱭᱮᱜᱼᱟ᱾ ᱛᱚ ᱦᱳᱭ ᱚᱱᱟᱜᱤᱧ ᱢᱮᱱᱮᱫ ᱟᱹᱧ᱾ ᱟᱨ ᱱᱚᱜᱼᱚ ᱱᱚᱝᱠᱟ ᱛᱟᱵᱚᱱ, ᱟᱨ ᱫᱷᱤᱱᱟᱹᱝ ᱱᱟᱦᱟᱜ ᱰᱨᱟᱢᱟ ᱦᱩᱭᱩᱜᱼᱟ ᱱᱚᱰᱮ ᱟᱵᱚ ᱟᱹᱛᱩ ᱨᱮᱜᱮ᱾ ᱛᱚ ᱧᱮᱞᱟᱵᱚᱱ ᱱᱟᱦᱟᱜ᱾ ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱛᱚ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾